ᱥᱟᱱᱟᱢ ᱠᱚ ᱡᱚᱦᱟᱨ ᱜᱮ ᱛᱟᱵᱚᱱ᱾ ᱟᱨ ᱱᱚᱣᱟ ᱦᱤᱸᱫᱽᱨᱟᱭ ᱥᱚᱨᱮᱱ ᱚᱯᱷᱤᱥ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱦᱟᱸᱜ ᱛᱟᱵᱚᱱ ᱟᱞᱮ ᱟᱹᱛᱩ ᱜᱟᱹᱲᱤ ᱠᱟᱱᱟ ᱱᱟᱦᱟᱜ᱾ ᱟᱨ ᱟᱞᱮ ᱟᱹᱛᱩ ᱢᱟ ᱦᱟᱸᱜ ᱵᱟᱲᱟᱭ ᱜᱮᱭᱟᱯᱮ, ᱵᱟᱹᱞᱤᱭᱟᱹ ᱥᱮᱫ ᱛᱟᱵᱚᱱ, ᱚᱱᱟ ᱫᱚ ᱛᱤᱨᱤᱝ ᱵᱞᱚᱠ ᱨᱮ ᱢᱮᱱᱟᱜ ᱛᱟᱵᱚᱱ᱾ ᱟᱨ ᱱᱚᱰᱮ ᱱᱟᱦᱟᱜ ᱛᱮᱦᱮᱧ ᱫᱚ ᱜᱟᱹᱲᱤ ᱱᱟᱦᱟᱜ ᱮᱦᱚᱵ ᱜᱚᱫ ᱟᱠᱟᱱᱟ᱾ ᱧᱮᱞ ᱧᱚᱜ ᱠᱚᱣᱟ ᱵᱚᱱ ᱦᱟᱸᱜ ᱟᱞᱮ ᱟᱹᱛᱩ ᱨᱮ ᱛᱤᱱᱟᱹᱜ ᱱᱟᱯᱟᱭ ᱱᱟᱯᱟᱭ ᱱᱟᱦᱟᱜ ᱠᱚ ᱠᱩᱲᱤ ᱟᱠᱟᱱᱟ ᱛᱟᱵᱚᱱ᱾ ᱟᱨ ᱚᱱᱟ ᱟᱠᱷᱲᱟ ᱥᱮᱫ ᱠᱷᱚᱱᱟᱜ ᱫᱚᱞᱟᱝ ᱤᱫᱤ ᱩᱛᱟᱹᱨ ᱠᱚᱣᱟ ᱛᱟᱵᱚᱱ, ᱟᱨ ᱚᱱᱛᱮ ᱨᱮᱵᱚᱱ ᱨᱟᱹᱥᱠᱟᱹ ᱨᱚᱢᱚᱡᱽ ᱧᱚᱜᱟ ᱦᱟᱸᱜ᱾ ᱟᱨ ᱱᱤᱛᱚᱜ ᱜᱮ ᱛᱟᱵᱚᱱ ᱚᱲᱟᱜ ᱥᱮᱴᱮᱨ ᱦᱩᱭᱱᱟ ᱟᱨ ᱟᱹᱰᱤ ᱧᱤᱫᱟᱹ ᱫᱷᱟᱹᱨᱤᱡ ᱮᱱᱮᱡ ᱦᱩᱭᱱᱟ ᱟᱨ ᱯᱩᱨᱟᱹ ᱛᱟᱵᱚᱱ ᱧᱩᱛ ᱩᱛᱟᱹᱨ ᱱᱟᱞᱮ᱾ ᱟᱨ ᱟᱹᱛᱩ ᱨᱮᱢᱟ ᱠᱟᱹᱴᱤᱡ ᱜᱷᱟᱹᱲᱤᱠ ᱜᱷᱟᱹᱲᱤᱠ ᱜᱮ ᱮᱱᱮᱡᱚᱜ ᱠᱟᱱᱟ ᱪᱮ, ᱟᱨ ᱡᱚᱛᱚ ᱠᱩᱲᱤ ᱠᱚ, ᱟᱭᱳ ᱦᱚᱲ ᱠᱚ ᱯᱩᱨᱟᱹ ᱠᱚ ᱚᱰᱚᱠ ᱞᱮᱱᱟ ᱛᱟᱦᱮᱱᱟ ᱛᱟᱵᱚᱱ ᱮᱱᱮᱡ ᱯᱩᱨᱟᱹ᱾ ᱟᱨ ᱧᱤᱫᱟᱹᱭᱮᱱᱟ ᱯᱩᱨᱟᱹ, ᱚᱸᱰᱮ ᱠᱮᱢᱨᱟ ᱦᱚᱸ ᱪᱮᱦᱨᱟ ᱵᱟᱹᱧ ᱠᱮᱢᱨᱟ ᱫᱟᱲᱮᱭᱟᱫᱼᱟ᱾ ᱟᱨ ᱤᱧ ᱢᱟ ᱛᱟᱵᱚᱱ ᱯᱩᱨᱟᱹ ᱨᱩ ᱵᱮᱥᱛᱚ ᱨᱮᱜᱤᱧ ᱛᱟᱦᱮᱸᱭᱮᱱᱟ᱾ ᱟᱨ ᱤᱧ ᱱᱟᱦᱟᱜ ᱯᱩᱪᱩᱡ ᱯᱩᱪᱩᱡ ᱫᱷᱟᱨᱟ ᱦᱚᱞᱟ ᱢᱟᱫᱷᱮᱨ ᱠᱷᱚᱱ ᱠᱟᱹᱴᱤᱡ ᱤᱧ ᱯᱷᱟᱸᱠᱤᱧ ᱢᱟᱨᱟᱣ ᱫᱷᱟᱨᱟ ᱟᱠᱟᱫᱼᱟ ᱪᱮ, ᱮᱱᱠᱷᱟᱱ ᱡᱚᱛᱚ ᱠᱚᱲᱟ ᱠᱚ ᱛᱮᱦᱮᱧ ᱫᱚ ᱱᱟᱦᱟᱜ ᱠᱚ ᱥᱟᱵ, ᱢᱟᱱᱮ ᱴᱟᱨᱜᱮᱴ ᱟᱠᱟᱫᱤᱧᱟ ᱤᱧ ᱜᱮ ᱛᱟᱦᱮᱱᱚᱜ᱾ ᱟᱫᱚ ᱚᱱᱟ ᱨᱩ ᱨᱮᱜᱤᱧ ᱛᱟᱦᱮᱸᱭᱮᱱᱟ ᱛᱟᱵᱚᱱ, ᱵᱷᱤᱰᱤᱭᱳ ᱠᱚ ᱩᱱᱟᱹᱜ ᱛᱟᱡᱟ ᱵᱟᱹᱧ ᱵᱮᱱᱟᱣ ᱫᱟᱲᱮᱭᱟᱫᱼᱟ᱾ ᱟᱨ ᱱᱤᱛᱚᱜ ᱛᱟᱵᱚᱱ ᱚᱠᱛᱚ ᱦᱩᱭᱩᱜ ᱠᱟᱱᱟ ᱛᱤᱱᱟᱹᱜ? 8ᱴᱟ 40, 9ᱴᱟ ᱯᱟᱠᱷᱟ ᱯᱟᱠᱷᱤ ᱦᱩᱭᱩᱜ ᱠᱟᱱᱟ᱾ ᱟᱫᱚ ᱱᱤᱛᱚᱜ ᱜᱮ ᱚᱲᱟᱜ ᱵᱚᱱ ᱦᱮᱡ ᱮᱱᱟ᱾ ᱟᱨ ᱠᱭᱟ ᱠᱟᱦᱛᱟ ᱦᱟᱭ ᱛᱩᱢ? ᱪᱮᱫ ᱮᱢ ᱢᱮᱱᱮᱫᱼᱟ? ᱦᱮᱸ? ᱟᱨ ᱫᱟᱠᱟ ᱠᱚ ᱡᱚᱢ ᱵᱟᱲᱟ ᱦᱩᱭᱩᱜᱼᱟ ᱛᱟᱵᱚᱱ ᱱᱤᱛᱚᱜ ᱫᱚ᱾ ᱟᱨ ᱱᱚᱜᱼᱚ ᱱᱚᱝᱠᱟ ᱱᱟᱦᱟᱜ ᱛᱮᱦᱮᱧᱟᱜ ᱵᱷᱤᱰᱤᱭᱳ ᱠᱚᱫᱚ ᱵᱚᱱ ᱧᱮᱞ ᱵᱟᱲᱟ ᱠᱮᱫ ᱛᱟᱵᱚᱱ, ᱱᱤᱝᱠᱟᱹ ᱜᱤᱧ ᱫᱮᱠᱷᱟᱣ ᱫᱟᱲᱮᱭᱟᱫ ᱯᱮᱭᱟ᱾ ᱟᱨ ᱡᱟᱹᱥᱛᱤ ᱠᱩᱞᱤ ᱠᱩᱯᱩᱞᱤ ᱠᱚᱦᱚᱸ ᱵᱟᱭ ᱦᱩᱭ ᱫᱟᱲᱮᱭᱟᱜᱼᱟ᱾ ᱟᱨ ᱟᱹᱛᱩ ᱨᱮᱱ ᱟᱨ ᱛᱤᱱᱟᱹᱜ ᱮᱢ ᱠᱩᱞᱤ ᱠᱚᱣᱟ ᱦᱳᱭ? ᱴᱷᱤᱠ ᱜᱮᱭᱟ ᱛᱚᱵᱮ, ᱱᱤᱝᱠᱟᱹ ᱫᱷᱟᱨᱟ ᱜᱮᱵᱚᱱ ᱨᱚᱯᱚᱲᱟ ᱛᱮᱦᱮᱧ ᱫᱚ, ᱫᱟᱠᱟ ᱠᱚ ᱡᱚᱢ ᱦᱩᱭᱩᱜᱼᱟ᱾ ᱟᱨ ᱢᱩᱪᱟᱹᱫ ᱨᱮ ᱟᱹᱞᱤᱧ ᱯᱟᱦᱴᱟ ᱥᱮᱫ ᱠᱷᱚᱱ ᱥᱟᱱᱟᱢ ᱠᱚ ᱡᱚᱦᱟᱨ ᱜᱮ᱾